ᱡᱟᱶᱟᱭ ᱠᱟᱛᱮ ᱥᱮ ᱢᱤᱫᱴᱟᱝ ᱵᱟᱨᱭᱟ ᱨᱩᱞᱥ ᱛᱟᱦᱮᱱᱟ, ᱢᱤᱫ ᱢᱤᱫ ᱡᱟᱶᱟᱭᱟᱜ ᱫᱚ ᱵᱟᱭ ᱛᱟᱦᱮᱱᱟ, ᱞᱮᱠᱤᱱ ᱤᱧᱟᱹᱜ ᱫᱚ ᱢᱮᱱᱟᱜᱼᱟ᱾ ᱱᱟᱛᱮ ᱦᱤᱡᱩᱜ ᱢᱮᱥᱮ, ᱦᱤᱡᱩᱜ ᱢᱮᱥᱮ ᱟᱢ ᱫᱚ᱾ ᱦᱤᱡᱩᱜ ᱢᱮᱥᱮ᱾ ᱱᱟᱛᱮ ᱦᱤᱡᱩᱜ ᱢᱮᱥᱮ, ᱯᱩᱭᱥᱟᱹᱧ ᱮᱢᱟᱢᱟ ᱞᱟᱹᱰᱩ ᱠᱤᱨᱤᱧ ᱦᱟᱸᱜ᱾ ᱦᱤᱡᱩᱜ ᱢᱮ, ᱜᱟᱹᱰᱤᱢ ᱩᱞᱴᱟᱹᱣᱟ, ᱜᱟᱹᱰᱤᱢ ᱩᱞᱴᱟᱹᱣᱟ᱾ ᱱᱟᱦᱟᱢ ᱪᱮᱫ ᱞᱮᱠᱟ ᱧᱮᱞᱚᱜ ᱠᱟᱱᱛᱮ, ᱡᱟᱹᱯᱤᱫ ᱵᱮᱨᱮᱫ ᱠᱟᱱ ᱞᱮᱠᱟ ᱱᱤᱛᱚᱜ ᱜᱮ᱾ ᱡᱟᱹᱯᱤᱫ ᱵᱮᱨᱮᱫ ᱠᱟᱱᱟᱢ ᱥᱮ ᱪᱮᱫ ᱱᱤᱛᱚᱜ ᱜᱮ? ᱵᱟᱝ, ᱮᱱᱟᱝ ᱨᱮ᱾ ᱮᱱᱟᱝ ᱨᱮ? ᱩᱱᱤ ᱫᱚᱢᱮ ᱞᱟᱲᱟᱭ, ᱪᱮᱫ ᱮᱢᱱᱤ ᱨᱮᱫᱚ ᱵᱟᱭ ᱞᱟᱲᱟᱜᱼᱟ, ᱱᱤᱛᱚᱜ ᱵᱷᱤᱰᱤᱭᱳ ᱵᱮᱱᱟᱣ ᱠᱷᱟᱱ ᱜᱮ ᱟᱫᱚ ᱞᱟᱲᱟᱜᱼᱟ᱾ ᱪᱮᱫ ᱠᱷᱟᱹᱛᱤᱨ ᱞᱟᱲᱟᱜ ᱟᱢ ᱞᱟᱦᱟ ᱞᱟᱹᱭ ᱢᱮ ᱚᱱᱟ᱾ ᱦᱮᱸ? ᱪᱮᱫ ᱚᱱᱟ ᱠᱷᱟᱹᱛᱤᱨ ᱫᱚ ᱪᱮᱫ ᱠᱷᱟᱹᱛᱤᱨ? ᱪᱮᱫ ᱠᱷᱟᱹᱛᱤᱨ? ᱦᱳᱭ᱾ ᱚᱱᱠᱟ ᱜᱮ᱾ ᱚᱱᱠᱟ ᱜᱮ᱾ ᱥᱮ ᱞᱟᱡᱟᱜ ᱠᱟᱱᱟᱢ? ᱵᱟᱝᱟ᱾ ᱵᱟᱝ ᱞᱟᱡᱟᱜ ᱠᱟᱱᱟᱢ ᱛᱚ? ᱵᱟᱝ ᱞᱟᱡᱟᱜ ᱠᱟᱱᱟ᱾ ᱫᱩ ᱫᱚᱠᱟᱱ ᱪᱟᱞᱟᱣ ᱦᱤᱡᱩᱜ ᱛᱟᱞᱟᱝ ᱢᱮ ᱫᱩ᱾ ᱠᱩᱨᱠᱩᱨᱮ᱾ ᱪᱮᱫ? ᱠᱩᱨᱠᱩᱨᱮ᱾ ᱠᱩᱨᱠᱩᱨᱮ? ᱦᱳᱭ᱾ ᱟᱪᱪᱷᱟ, ᱱᱚᱣᱟ ᱛᱤᱱᱟᱹᱜ ᱠᱟᱛᱮ ᱞᱟᱹᱭ ᱢᱮᱥᱮ? ᱦᱮᱸ? ᱮᱱᱟ 5 ᱴᱟᱠᱟ᱾ 5 ᱴᱟᱠᱟ᱾ ᱢᱤᱫᱴᱟᱝ ᱜᱮ 5 ᱴᱟᱠᱟ᱾ ᱟᱨ ᱛᱚᱵᱮ ᱪᱮᱫ ᱞᱮᱠᱟ ᱢᱮᱛᱟᱜ ᱠᱚᱣᱟ? ᱫᱮ ᱠᱩᱨᱠᱩᱨᱮ᱾ ᱛᱤᱱᱟᱹᱜ ᱨᱮᱭᱟᱜ? ᱛᱤᱱᱟᱹᱜ ᱨᱮᱭᱟᱜ? ᱪᱮᱫ ᱦᱚᱸ ᱵᱟᱞᱮ ᱠᱤᱭᱟ, ᱠᱷᱟᱹᱞᱤ ᱠᱩᱨᱠᱩᱨᱮ ᱜᱮᱞᱮ ᱞᱟᱹᱭᱟ᱾ ᱚ, ᱛᱤᱥ ᱟᱫᱚ ᱥᱮᱬᱟᱭᱟᱢ ᱟᱢ ᱫᱚ ᱟᱫᱚ ᱦᱟᱛᱟᱣ ᱠᱚ? ᱦᱮᱸ? ᱛᱤᱥ? ᱢᱟᱨᱟᱝ ᱠᱟᱛᱮ᱾ ᱚ, ᱢᱟᱨᱟᱝ ᱠᱟᱛᱮ᱾ ᱵᱩᱰᱷᱤ ᱠᱟᱱ ᱫᱚᱢ ᱞᱟᱹᱭᱮᱫᱼᱟ ᱠᱚ ᱚᱲᱟᱜ ᱨᱮ ᱦᱚᱲ᱾ ᱟᱨ ᱥᱟᱨᱟ ᱜᱷᱟᱹᱲᱤᱡ ᱟᱞᱚᱢ ᱧᱮᱞᱟ᱾ ᱫᱟᱠᱟ ᱵᱟᱝ ᱨᱮᱸᱜᱮᱡ ᱢᱮᱭᱟ ᱱᱤᱛᱚᱜ? ᱫᱟᱠᱟ ᱨᱮᱸᱜᱮᱡ ᱢᱮᱭᱟ ᱥᱮ ᱵᱟᱝ ᱜᱮ? ᱵᱟᱝ ᱜᱮ᱾ ᱢᱟ ᱡᱷᱤᱡ ᱢᱮᱥᱮ᱾ ᱱᱚᱰᱮ ᱥᱟᱢᱵᱟ᱾ ᱛᱤᱱᱟᱹᱜ ᱫᱷᱟᱣ ᱵᱮᱱ ᱟᱹᱜᱩ ᱠᱮᱜᱼᱟ? ᱯᱮ ᱫᱷᱟᱣ᱾ ᱵᱟᱯ ᱨᱮ, ᱞᱟᱸᱜᱟ ᱪᱟᱵᱟᱭᱮᱱᱟ᱾ ᱵᱟᱝ ᱵᱟᱝ ᱛᱮᱜᱮ ᱟᱹᱰᱤ ᱜᱷᱟᱹᱲᱤᱡ ᱮᱱᱟ᱾ ᱤᱧ ᱢᱚᱱᱮᱭᱮᱫ ᱛᱟᱦᱮᱱᱟ ᱠᱤ ᱞᱚᱜᱚᱱ ᱫᱷᱟᱨᱟᱧ ᱦᱤᱡᱩᱜᱼᱟ, ᱞᱮᱠᱤᱱ ᱪᱮᱫ ᱯᱮ ᱪᱤᱠᱟᱹ, ᱩᱱᱤ ᱜᱤᱫᱽᱨᱟᱹ ᱯᱷᱳᱱ ᱜᱮ ᱵᱟᱭ ᱮᱢᱮᱫ ᱠᱟᱱ ᱛᱟᱦᱮᱱᱟ᱾ ᱟᱨ ᱫᱟᱠᱟ ᱠᱚᱧ ᱡᱚᱢ ᱠᱮᱜᱼᱟ᱾ ᱡᱟᱦᱟᱸᱭ ᱠᱚ ᱵᱟᱯᱮ ᱴᱷᱤᱠᱟᱹ ᱞᱮᱜᱼᱟ, ᱪᱟᱣᱞᱮᱧ ᱟᱹᱜᱩ ᱠᱮᱜᱼᱟ᱾ ᱪᱟᱣᱞᱮ ᱟᱹᱜᱩᱧ ᱪᱟᱞᱟᱣ ᱞᱮᱱ ᱛᱟᱦᱮᱱᱟ ᱪᱟᱠᱩᱞᱤᱭᱟᱹ, ᱪᱟᱠᱩᱞᱤᱭᱟᱹ ᱠᱷᱚᱱ ᱢᱟᱢᱟ ᱚᱲᱟᱜ ᱤᱧ ᱦᱮᱡ ᱮᱱᱟ, ᱢᱟᱢᱟ ᱚᱲᱟᱜ ᱨᱮᱜᱮᱧ ᱜᱷᱟᱹᱲᱤᱡ ᱮᱱᱟ᱾ ᱤᱱᱟᱹ ᱯᱚᱨᱮ ᱱᱤᱛᱚᱜ ᱚᱲᱟᱜ ᱤᱧ ᱦᱮᱡ ᱮᱱᱟ᱾ ᱟᱹᱰᱤ ᱵᱟᱝ ᱴᱷᱤᱠ ᱜᱮ ᱥᱤᱛᱩᱝ ᱠᱟᱱᱟ᱾ ᱤᱧ ᱱᱚᱰᱮᱧ ᱥᱮᱴᱮᱨᱮᱱ ᱠᱷᱟᱱ ᱫᱚ ᱱᱤᱛᱚᱜ ᱰᱩᱸᱰᱨᱩᱜ ᱠᱮᱭᱟ᱾ ᱢᱚᱛᱞᱚᱵ, ᱱᱚᱛᱮ ᱫᱚ ᱥᱤᱛᱩᱝ ᱜᱮ ᱵᱟᱭ ᱥᱤᱛᱩᱝ ᱮᱫᱟ, ᱞᱮᱠᱤᱱ ᱪᱟᱴ ᱪᱟᱴ ᱵᱩᱡᱷᱟᱹᱜ ᱠᱟᱱ ᱛᱟᱦᱮᱱᱟ ᱡᱚᱠᱷᱚᱱ ᱜᱟᱹᱰᱤ ᱛᱮᱧ ᱦᱤᱡᱩᱜ ᱠᱟᱱ ᱛᱟᱦᱮᱱᱟ᱾ ᱪᱚ, ᱵᱟᱢ ᱛᱩᱯᱩᱱᱟ? ᱱᱤᱛ ᱜᱤᱧ ᱦᱮᱡ ᱟᱠᱟᱱᱟ, ᱞᱟᱸᱜᱟ ᱟᱠᱟᱱᱟᱹᱧ, ᱟᱞᱚᱢ ᱦᱚᱨᱚ ᱦᱚᱨᱚᱧᱟ᱾ ᱟᱫᱚ ᱵᱮᱥ ᱴᱷᱤᱠ ᱪᱮᱫᱟᱜ ᱵᱟᱢ ᱦᱚᱦᱚ ᱟᱹᱫᱤᱧᱟ ᱟᱢ, ᱞᱟᱹᱭ ᱢᱮᱥᱮ? ᱵᱮᱥ ᱴᱷᱤᱠ ᱜᱤᱧ ᱦᱚᱦᱚ᱾ ᱪᱮᱫ ᱯᱮ ᱞᱟᱹᱭᱟ, ᱱᱩᱱᱟᱹᱜ ᱟᱸᱴ ᱡᱟᱹᱯᱤᱫ ᱦᱩᱭᱩᱜ ᱠᱟᱱᱟ ᱥᱮ ᱛᱮᱦᱮᱧ᱾ ᱛᱤᱠᱤᱱᱤᱧ ᱡᱟᱹᱯᱤᱫᱟ ᱥᱮ, ᱢᱚᱛᱞᱚᱵ ᱟᱹᱰᱤ ᱡᱟᱹᱥᱛᱤ ᱜᱷᱟᱹᱲᱤᱡ ᱜᱤᱧ ᱡᱟᱹᱯᱤᱫᱟ᱾ ᱟᱨ ᱤᱥᱤᱱ ᱪᱟᱞᱟᱣ ᱨᱮ ᱛᱟᱦᱮᱸ ᱠᱟᱱᱟ ᱢᱤᱫᱴᱟᱝ ᱫᱟᱫᱟ ᱛᱤᱧ, ᱯᱷᱳᱱ ᱵᱟᱭ ᱨᱟᱠᱟᱵ ᱞᱮᱜᱼᱟ, ᱥᱚᱨᱤ, ᱯᱷᱳᱱ ᱜᱮ ᱵᱟᱭ ᱞᱟᱜᱟᱣ ᱞᱮᱱ ᱛᱟᱭᱟ᱾ ᱵᱟᱠᱷᱟᱱ ᱫᱚ ᱢᱤᱫ ᱥᱮᱫ ᱪᱟᱞᱟᱣ ᱨᱮᱭᱟᱜ ᱯᱨᱳᱜᱨᱟᱢ ᱛᱟᱦᱮᱸ ᱠᱟᱱ ᱛᱟᱦᱮᱱᱟ, ᱞᱮᱠᱤᱱ ᱱᱤᱛᱚᱜ 3 ᱵᱟᱡᱟᱜ ᱠᱟᱱᱟ, ᱟᱨ ᱵᱟᱡᱟᱜ ᱞᱟᱹᱜᱤᱫ᱾ ᱱᱤᱛᱚᱜ ᱦᱚᱸ ᱪᱟᱞᱟᱣ ᱦᱩᱭᱩᱜᱼᱟ ᱢᱤᱫ ᱴᱷᱮᱱ, ᱫᱟᱠᱟ ᱠᱚ ᱡᱚᱢ ᱵᱟᱲᱟ ᱠᱟᱛᱮᱫ, ᱛᱩᱯᱩ ᱯᱷᱨᱮᱥ ᱵᱟᱲᱟ ᱠᱟᱛᱮᱫ 4 ᱥᱮᱱ ᱩᱰᱩᱠ ᱦᱩᱭᱩᱜᱼᱟ᱾ ᱪᱮᱫᱟᱜ ᱟᱫᱚ ᱦᱚᱣᱟ ᱫᱚᱨᱠᱟᱨ ᱥᱮ ᱵᱷᱟᱜᱮ ᱪᱮᱦᱨᱟ᱾ ᱧᱮᱞ ᱞᱮᱠᱷᱟᱱ ᱟᱯᱮ ᱫᱚ ᱪᱮᱫ ᱞᱮᱠᱟ ᱧᱮᱞᱚᱜ ᱠᱟᱱᱟ? ᱩᱵ ᱟᱹᱰᱤ ᱵᱟᱝ ᱴᱷᱤᱠ ᱜᱮ ᱧᱮᱞᱚᱜ ᱠᱟᱱᱟ᱾ ᱪᱮᱫ ᱡᱩᱞᱩᱯᱚᱜ ᱟᱹᱧ ᱥᱮ ᱵᱟᱝ ᱜᱮ? ᱠᱚᱢᱮᱱᱴ ᱛᱟᱵᱚᱱ ᱯᱮᱥᱮ, ᱥᱮ ᱱᱚᱝᱠᱟ ᱪᱮᱦᱨᱟ ᱜᱮ ᱧᱮᱞᱚᱜ ᱠᱟᱱᱟ? ᱩᱵ ᱠᱚ ᱵᱟᱹᱭᱥᱟᱹᱣ ᱠᱟᱛᱮ ᱫᱚ ᱴᱷᱤᱠ ᱜᱤᱧ ᱛᱟᱦᱮᱸ ᱠᱟᱱᱟ᱾ ᱧᱮᱞ ᱞᱮᱠᱷᱟᱱ ᱟᱯᱮ ᱮᱠᱞᱟ ᱮᱠᱞᱟ ᱵᱮᱱᱟᱣ ᱡᱚᱝᱟᱜ ᱠᱟᱱᱟ ᱯᱚᱠᱚᱲᱟ ᱠᱚ᱾ ᱯᱚᱠᱚᱲᱟ ᱫᱚ ᱵᱟᱝ ᱠᱟᱱᱟ, ᱫᱚ ᱵᱮᱜᱟᱱ ᱯᱷᱨᱟᱭ᱾ ᱵᱮᱜᱟᱱ ᱯᱷᱨᱟᱭ, ᱵᱮᱜᱟᱱ ᱯᱷᱨᱟᱭ᱾ ᱤᱧ ᱞᱟᱹᱜᱤᱫ ᱫᱚ ᱵᱟᱢ ᱵᱮᱱᱟᱣ ᱫᱟᱢ ᱡᱟᱦᱟᱱᱟᱜ? ᱥᱩᱱᱩᱢ ᱪᱟᱵᱟᱭᱮᱱᱟ᱾ ᱪᱮᱫ ᱟᱫᱚ ᱥᱩᱱᱩᱢ ᱫᱩᱞ ᱫᱚ ᱵᱟᱭ ᱜᱟᱱᱚᱜᱼᱟ? ᱢᱟᱱᱮ ᱯᱷᱟᱞᱛᱩ ᱯᱷᱟᱞᱛᱩ ᱠᱟᱛᱷᱟᱢ ᱨᱚᱲᱟ᱾ ᱤᱧ ᱞᱟᱹᱜᱤᱫ ᱦᱚᱸ ᱵᱮᱱᱟᱣ ᱢᱮ ᱡᱟᱦᱟᱱᱟᱜ ᱜᱮ᱾ ᱪᱮᱫ ᱡᱟᱦᱟᱱᱟᱜ? ᱡᱤᱞᱤᱧ ᱦᱟᱛᱟᱣ ᱟᱹᱜᱩᱭᱟ, ᱵᱟᱠᱷᱟᱱ ᱮᱢ ᱦᱚᱸ ᱵᱟᱹᱧ ᱮᱢᱟᱢᱟ᱾ ᱟᱢ ᱵᱮᱱᱟᱣ ᱢᱮ, ᱢᱟᱱᱮ ᱵᱮᱱᱟᱣ ᱢᱮ᱾ ᱵᱮᱱᱟᱣ ᱢᱮ, ᱤᱧ ᱛᱩᱯᱩ ᱵᱟᱲᱟ ᱛᱮ᱾ ᱟᱨ ᱡᱟᱶᱟᱭ ᱠᱟᱛᱮ ᱥᱮ ᱢᱤᱫᱴᱟᱝ ᱵᱟᱨᱭᱟ ᱨᱩᱞᱥ ᱛᱟᱦᱮᱱᱟ, ᱢᱤᱫ ᱢᱤᱫ ᱡᱟᱶᱟᱭᱟᱜ ᱫᱚ ᱵᱟᱭ ᱛᱟᱦᱮᱱᱟ, ᱞᱮᱠᱤᱱ ᱤᱧᱟᱹᱜ ᱫᱚ ᱢᱮᱱᱟᱜᱼᱟ᱾ ᱱᱤᱛᱚᱜ ᱛᱩᱯᱩᱱᱟᱹᱧ ᱠᱤ ᱦᱟᱞᱠᱟ ᱯᱷᱟᱞᱠᱟ ᱫᱮᱭᱟ ᱟᱥᱠᱮᱛ ᱠᱟᱹᱧ ᱢᱮ᱾ ᱰᱮᱞᱤ ᱛᱷᱚᱲᱤᱧ ᱢᱮᱛᱟᱢ ᱠᱟᱱᱟ, ᱥᱚᱯᱛᱟᱦᱚ ᱨᱮ ᱵᱟᱨᱭᱟ ᱯᱮ ᱫᱤᱱᱤᱧ ᱢᱮᱛᱟᱢ ᱠᱟᱱᱟ᱾ ᱢᱟᱱᱮ ᱠᱮᱢᱮᱨᱟ ᱞᱮᱠᱷᱟᱱ ᱫᱚ ᱥᱴᱟᱭᱤᱞ ᱜᱮ ᱵᱷᱮᱜᱟᱨ ᱦᱤᱡᱩᱜᱼᱟ ᱥᱮ? ᱯᱷᱳᱱ ᱪᱮᱫ ᱥᱴᱟᱭᱤᱞ? ᱵᱟᱝᱟ, ᱡᱟᱦᱟᱱᱟᱜ ᱜᱮ᱾ ᱤᱧ ᱧᱮᱞ ᱟᱠᱟᱫ ᱢᱮᱭᱟ᱾ ᱵᱟᱝᱟ, ᱪᱮᱫ ᱥᱴᱟᱭᱤᱞ? ᱤᱧ ᱧᱮᱞ ᱟᱠᱟᱫ ᱢᱮᱭᱟ᱾ ᱪᱮᱫ ᱥᱴᱟᱭᱤᱞ ᱤᱧ ᱫᱮᱠᱷᱟᱣ ᱠᱮᱜᱼᱟ? ᱟᱫᱚ ᱪᱮᱫ ᱥᱴᱟᱭᱤᱞ ᱫᱚ ᱱᱚᱝᱠᱟ ᱵᱟᱲᱟ ᱧᱚᱜ ᱠᱚ ᱫᱚ ᱚᱱᱟᱴᱟᱜ᱾ ᱦᱳᱭ, ᱚᱱᱟ᱾ ᱪᱮᱫ ᱤᱧ ᱵᱮᱱᱟᱣᱟ, ᱤᱧ ᱦᱚᱸ ᱵᱟᱹᱧ ᱵᱟᱲᱟᱭᱟ, ᱚᱱᱠᱟ ᱜᱮ᱾ ᱟᱪᱪᱷᱟ, ᱟᱪᱪᱷᱟ᱾ ᱪᱚ, ᱪᱚ, ᱞᱟᱦᱟ ᱪᱚ, ᱤᱧ ᱫᱮᱭᱟ ᱟᱥᱠᱮᱛ ᱜᱚᱫ ᱠᱟᱹᱧ ᱢᱮ ᱢᱤᱫ ᱜᱷᱟᱹᱲᱤᱡ᱾ ᱜᱚᱰᱚ ᱛᱩᱯᱩᱱ ᱠᱟᱱᱟ᱾ ᱟᱢ ᱪᱤᱠᱟᱹ ᱵᱟᱲᱟᱜ ᱠᱟᱱᱟ? ᱵᱟᱢ ᱛᱩᱯᱩᱱᱟ? ᱚᱱᱟ ᱜᱮ ᱥᱚ ᱵᱟᱲᱟᱭ ᱢᱮ᱾ ᱦᱮᱸ? ᱦᱮᱸ? ᱵᱟᱢ ᱛᱩᱯᱩᱱᱟ ᱟᱢ ᱫᱚ? ᱛᱩᱯᱩᱭᱮᱱ ᱛᱤᱧ ᱮᱱᱟᱝ ᱨᱮ, ᱮᱠᱫᱚᱢ ᱦᱟᱱᱟ ᱠᱚᱧ ᱵᱟᱝ᱾ ᱪᱮᱫ ᱠᱟᱱᱟ, ᱤᱧ ᱦᱚᱸ ᱵᱟᱹᱧ ᱵᱟᱲᱟᱭᱟ᱾ ᱵᱟᱝ, ᱯᱟᱞᱮ ᱵᱤᱥ ᱠᱚ ᱮᱢᱟᱹᱧ ᱠᱟᱱᱟ᱾ ᱡᱚᱢ ᱜᱮᱞᱮ᱾ ᱪᱮᱫ ᱞᱮᱠᱟ ᱫᱚᱢᱮ ᱥᱩᱱᱩᱢ ᱫᱟ, ᱪᱤᱰᱤᱨ ᱦᱚᱪᱚᱧᱟᱢ ᱟᱢ ᱫᱚ ᱦᱟᱸᱜ᱾ ᱥᱩᱱᱩᱢ ᱨᱮᱜᱮ᱾ ᱯᱩᱨᱟᱹ ᱯᱮᱸᱭᱟᱡᱽ ᱵᱟᱞᱟ ᱠᱟᱱᱟ᱾ ᱴᱷᱤᱠ ᱜᱮ ᱵᱩᱡᱷᱟᱹᱜ ᱠᱟᱱᱟ᱾ ᱟᱨ ᱠᱟᱹᱡ ᱵᱮᱱᱟᱣ ᱢᱮᱥᱮ ᱱᱚᱝᱠᱟᱱᱟᱜ ᱫᱚ᱾ ᱫᱟᱠᱟ ᱢᱮᱱᱟᱜᱼᱟ ᱟᱨ ᱱᱚᱣᱟ ᱫᱚ ᱩᱛᱩ, ᱦᱟᱹᱠᱩ ᱩᱛᱩ᱾ ᱵᱟᱦ᱾ ᱟᱫᱚ ᱯᱮᱸᱭᱟᱡᱤ, ᱯᱮᱸᱭᱟᱡᱤ ᱟᱹᱜᱩᱭ ᱢᱮᱥᱮ, ᱯᱮᱸᱭᱟᱡᱤ᱾ ᱫᱮ, ᱫᱮ, ᱫᱮ᱾ ᱪᱟᱞᱟᱣ ᱢᱟᱞᱤᱧ ᱪᱟᱞᱟᱣ ᱞᱮᱱ ᱛᱟᱦᱮᱱᱟ, ᱞᱮᱠᱤᱱ ᱚᱲᱟᱜ ᱨᱮ ᱵᱟᱭ ᱛᱟᱦᱮᱸ ᱠᱟᱱ ᱛᱟᱦᱮᱱᱟ᱾ ᱛᱚ ᱪᱟᱞᱟᱜ ᱠᱟᱹᱢᱤ ᱫᱚ ᱛᱟᱦᱮᱸ ᱠᱟᱱ ᱛᱟᱦᱮᱱᱟ ᱠᱤ ᱱᱤᱭᱩ ᱜᱮᱥ ᱠᱟᱱᱮᱠᱥᱚᱱ ᱦᱟᱛᱟᱣ ᱞᱟᱹᱜᱤᱫ ᱛᱮ, ᱞᱮᱠᱤᱱ ᱚᱲᱟᱜ ᱨᱮ ᱵᱟᱝ ᱠᱷᱟᱹᱛᱤᱨ ᱛᱮ ᱥᱚᱸᱜᱮ ᱜᱮᱞᱤᱧ ᱦᱮᱡ ᱮᱱᱟ᱾ ᱟᱨ ᱵᱟᱹᱦᱩᱭ ᱵᱮᱱᱟᱣ ᱞᱮᱫ ᱛᱟᱦᱮᱱᱟ, ᱚᱱᱟ ᱫᱚ ᱯᱮᱸᱭᱟᱡᱤ ᱯᱚᱠᱚᱲᱟ ᱠᱟᱱᱟ᱾ ᱯᱤᱴᱷᱟᱹ ᱞᱮᱠᱟᱭ ᱵᱮᱱᱟᱣ ᱟᱠᱟᱫ ᱛᱮ ᱟᱹᱰᱤ ᱪᱮᱦᱨᱟ ᱜᱮ ᱥᱤᱵᱤᱞ ᱠᱟᱱᱟ᱾ ᱤᱧ ᱫᱚ ᱵᱮᱸᱜᱟᱲ ᱫᱚ ᱵᱟᱹᱧ ᱠᱩᱥᱤᱭᱟᱜᱼᱟ, ᱚᱱᱟ ᱠᱷᱟᱹᱛᱤᱨ ᱛᱮ ᱱᱚᱣᱟ ᱠᱚ ᱵᱮᱱᱟᱣ ᱟᱹᱫᱤᱧ ᱛᱟᱦᱮᱱᱟ᱾ ᱟᱨ ᱡᱚᱛᱚ ᱫᱚ ᱵᱟᱹᱠᱤᱱ ᱡᱚᱢᱟ ᱱᱩᱠᱤᱱ ᱥᱤᱢ ᱦᱟᱸᱜ, ᱫᱚ ᱧᱮᱞ ᱠᱤᱱ ᱢᱮ ᱦᱟᱸᱜ᱾ ᱟᱫᱚ ᱚᱠᱚᱭ ᱥᱟᱢᱵᱟᱣ ᱟᱠᱟᱫ ᱠᱚ ᱚᱸᱰᱮ ᱫᱚ ᱚᱱᱠᱟ ᱫᱚ? ᱟᱫᱚ ᱵᱳᱨᱰ ᱨᱮᱭᱟᱜ ᱦᱟᱞᱚᱛ ᱧᱮᱞ ᱯᱮ ᱪᱮᱫ ᱞᱮᱠᱟ ᱟᱠᱟᱱᱟ᱾ ᱟᱨᱚ ᱜᱨᱤᱱ ᱣᱟᱞᱟ ᱥᱩᱭᱤᱪ ᱫᱚ ᱵᱚᱞᱚ ᱟᱠᱟᱫ ᱠᱚ, ᱥᱟᱢᱵᱟᱣ ᱟᱠᱟᱫ ᱠᱚ᱾ ᱞᱟᱜᱟᱣ ᱢᱮ, ᱞᱟᱜᱟᱣ ᱢᱮ, ᱦᱚᱲᱟᱜ ᱢᱟ ᱵᱟᱢ ᱠᱩᱥᱤᱭᱟᱜᱼᱟ ᱟᱢ ᱢᱟ᱾ ᱡᱚᱛᱚ ᱨᱚᱵᱟᱴ ᱯᱟᱨᱚᱢ ᱪᱟᱵᱟᱭ ᱢᱮ᱾ ᱚᱱᱛᱮᱱᱟᱜ ᱢᱟ ᱤᱧ ᱜᱤᱧ ᱯᱟᱨᱚᱢ ᱞᱮᱫ ᱛᱟᱦᱮᱱᱟ᱾ ᱤᱱᱟᱹ ᱛᱮᱜᱮ ᱩᱫᱽᱜᱟᱹᱨ ᱦᱟᱣᱮᱫ ᱜᱚᱫ ᱮᱱᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱱᱚᱣᱟ ᱫᱚ ᱫᱚᱥᱟᱨ ᱢᱟᱦᱟ ᱠᱟᱱᱟ ᱟᱨ ᱱᱚᱣᱟᱴᱟᱜ ᱵᱳᱨᱰ ᱥᱮ ᱢᱮᱥᱟ ᱵᱟᱨ ᱫᱤᱱ, ᱵᱟᱨ ᱫᱷᱟᱣ ᱭᱟ ᱯᱮ ᱫᱷᱟᱣ ᱜᱮ ᱦᱩᱭᱱᱟ ᱠᱤ ᱱᱚᱝᱠᱟ ᱯᱨᱚᱵᱞᱮᱢ ᱦᱩᱭᱩᱜ ᱠᱟᱱᱟ᱾ ᱛᱤᱱᱟᱹᱜ ᱛᱟᱨ ᱦᱚᱸ ᱨᱟᱲᱟᱜᱼᱟ, ᱯᱞᱟᱥ ᱡᱟᱦᱟᱸ ᱥᱩᱭᱤᱪ ᱛᱟᱦᱮᱱᱟ, ᱚᱱᱟ ᱨᱚᱵᱟᱴ ᱛᱟᱦᱮᱱᱟ ᱥᱮ ᱥᱟᱭᱤᱰ ᱛᱮ, ᱚᱱᱟᱴᱟᱜ ᱢᱚᱛᱞᱚᱵ ᱠᱤ ᱵᱚᱞᱚᱱ ᱠᱟᱱᱟ ᱵᱷᱤᱛᱨᱤ ᱫᱷᱟᱨᱮ, ᱫᱟᱵᱟᱣ ᱦᱚᱸ ᱵᱟᱢ ᱫᱟᱲᱮᱭᱟᱜᱼᱟ᱾ ᱪᱮᱫ ᱢᱚᱛᱞᱚᱵ ᱟᱹᱰᱤ ᱞᱚᱜᱚᱱ ᱜᱤᱧ ᱵᱮᱨᱮᱫ ᱠᱟᱱᱟ ᱱᱮᱛᱟᱨ ᱫᱚ, ᱧᱮᱞᱮᱫᱼᱟ ᱯᱮ ᱥᱮ? ᱟᱫᱷᱟ ᱜᱷᱚᱱᱴᱟ 6 ᱵᱟᱡᱮ ᱨᱮᱜᱮᱧ ᱵᱮᱨᱮᱫ ᱠᱟᱱᱟ ᱛᱮᱦᱮᱧ ᱫᱚ᱾ ᱟᱹᱰᱤ ᱜᱷᱟᱹᱲᱤᱡ ᱞᱟᱭᱤᱱ ᱠᱟᱴ ᱞᱮᱱ ᱛᱟᱦᱮᱱᱟ, ᱱᱤᱛᱚᱜ ᱵᱚᱱ ᱪᱟᱹᱞᱩ ᱜᱮᱞᱮ, ᱧᱮᱞ ᱜᱮ ᱪᱟᱞᱟᱜ ᱠᱟᱱᱟ ᱥᱮ ᱵᱟᱝ ᱜᱮ᱾ ᱚᱠᱚᱭ ᱥᱟᱨᱟᱣ ᱠᱟᱜ ᱚᱱᱟ ᱦᱚᱸᱛᱚ ᱧᱮᱞ ᱦᱩᱭᱩᱜᱼᱟ᱾ ᱚᱠᱚᱭ ᱥᱟᱨᱟᱣ ᱠᱟᱫᱟ ᱛᱚ ᱧᱮᱞ ᱦᱩᱭᱩᱜᱼᱟ ᱥᱮ᱾ ᱟᱢ ᱢᱟ ᱛᱟᱨ ᱡᱩᱲᱟᱹᱣ ᱦᱚᱸ ᱵᱟᱢ ᱵᱟᱲᱟᱭᱟ᱾ ᱪᱮᱫ ᱤᱧ ᱢᱮᱛᱟᱢᱟ, ᱞᱟᱡᱟᱣ ᱯᱟᱲᱟ ᱠᱟᱛᱷᱟ᱾ ᱵᱟᱹᱧ ᱵᱟᱲᱟᱭᱟ, ᱟᱡ ᱞᱮᱠᱟ ᱞᱟᱹᱭ ᱢᱮ᱾ ᱤᱧ ᱫᱚ ᱵᱟᱹᱧ ᱵᱟᱲᱟᱭᱟ, ᱢᱟᱱᱮ ᱚᱠᱚᱭ ᱱᱚᱣᱟ ᱞᱟᱜᱟᱣ ᱠᱟᱜ ᱥᱮ ᱥᱟᱹᱨᱤ ᱞᱟᱹᱭ ᱢᱮᱥᱮ ᱛᱚᱵᱮ᱾ ᱟᱢ ᱦᱚᱸ ᱟᱨ ᱤᱧ ᱦᱚᱸ᱾ ᱵᱟᱝ ᱜᱮ, ᱤᱧ ᱜᱮ᱾ ᱟᱨ ᱤᱧ ᱢᱟ ᱞᱟᱜᱟᱭᱮᱫ ᱛᱚ ᱛᱟᱦᱮᱸᱫ, ᱵᱟᱨᱭᱟ ᱟᱢ ᱨᱮᱡ ᱟᱠᱟᱫᱤᱧᱟ, ᱞᱟᱜᱟᱭᱮᱫ ᱛᱟᱦᱮᱸᱫ ᱤᱧ ᱥᱚᱢᱚᱭ᱾ ᱵᱟᱨᱭᱟ ᱛᱟᱨ ᱵᱚᱡ ᱞᱮᱱ ᱛᱟᱦᱮᱱᱟ, ᱟᱢ ᱠᱚᱱᱯᱷᱤᱭᱩᱡᱽ, ᱱᱚᱣᱟ ᱫᱚ ᱚᱠᱟᱨᱮ ᱞᱟᱜᱟᱣ ᱦᱩᱭᱩᱜᱼᱟ, ᱱᱚᱣᱟ ᱫᱚ ᱚᱠᱟᱨᱮ ᱞᱟᱜᱟᱣ ᱦᱩᱭᱩᱜᱼᱟ? ᱟᱫᱚ ᱤᱧ ᱢᱟᱧ ᱤᱧ ᱫᱚ ᱪᱮᱫ, ᱟᱢ ᱵᱟᱰᱟᱭ ᱛᱟᱦᱮᱱᱟᱢ ᱠᱤ ᱚᱠᱟᱨᱮ ᱞᱟᱜᱟᱜᱼᱟ ᱢᱮᱱᱛᱮ, ᱟᱢ ᱥᱟᱭ ᱥᱟᱹᱨᱤ ᱞᱟᱹᱭ ᱢᱮ᱾ ᱢᱤᱫᱴᱟᱝ ᱫᱚᱧ ᱵᱟᱲᱟᱭ ᱛᱟᱦᱮᱸᱫ, ᱟᱫᱚ ᱵᱟᱹᱧ ᱵᱟᱲᱟᱭ᱾ ᱛᱚᱵᱮ, ᱭᱟ, ᱫᱟᱫᱟᱞᱟᱢ, ᱫᱟᱞᱤᱧᱟᱢ᱾ ᱪᱮᱫ ᱮᱢ ᱞᱟᱹᱭ ᱠᱮᱭᱟ? ᱛᱟᱣᱟ ᱤᱧ ᱦᱚᱸ᱾ ᱟᱢ ᱠᱚᱸᱦᱰᱟ ᱞᱟᱹᱜᱤᱫ ᱛᱟᱣᱟ ᱢᱮᱭᱟ ᱜᱤᱫᱽᱨᱟᱹ᱾ ᱱᱚᱣᱟᱴᱟᱜ ᱵᱷᱤᱰᱤᱭᱳ ᱫᱚ ᱱᱚᱝᱠᱟ ᱜᱮ ᱛᱟᱦᱮᱱ ᱠᱟᱱᱟ, ᱟᱨ ᱧᱮᱞ ᱜᱮ ᱛᱮᱦᱮᱧ ᱪᱮᱫ ᱪᱤᱠᱟᱹ ᱦᱩᱭᱩᱜ ᱠᱟᱱᱟ ᱦᱟᱸᱜ᱾ ᱟᱨ ᱠᱟᱹᱡ ᱥᱚᱨᱴ ᱜᱮ ᱵᱮᱱᱟᱣ ᱮᱱᱟ, ᱟᱯᱮᱭᱟᱜ ᱰᱤᱢᱟᱱᱰ ᱠᱚ ᱛᱟᱦᱮᱱᱟ ᱠᱤ ᱰᱮᱞᱤ ᱵᱞᱚᱜ ᱪᱮᱥᱴᱟᱭ ᱢᱮ, ᱛᱚ ᱚᱱᱠᱟ ᱜᱤᱧ ᱪᱮᱥᱴᱟᱭᱮᱫᱟ, ᱞᱮᱠᱤᱱ ᱢᱤᱫ ᱵᱟᱨ ᱵᱞᱚᱜ ᱫᱚ ᱦᱟᱱᱛᱮ ᱱᱟᱛᱮ ᱵᱟᱲᱟᱜ ᱜᱮᱭᱟ, ᱢᱮ ᱵᱤ ᱵᱷᱟᱹᱜᱤ ᱵᱟᱭ ᱵᱮᱱᱟᱜᱼᱟ, ᱛᱚ ᱵᱟᱹᱲᱤᱡ ᱟᱞᱚᱯᱮ ᱢᱚᱱᱮᱭᱟ, ᱢᱚᱛᱞᱚᱵ ᱠᱤ ᱡᱩᱫᱤ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱠᱟᱛᱟᱱ ᱯᱮ ᱥᱮ, ᱤᱧ ᱯᱨᱚᱵᱞᱮᱢ ᱵᱟᱹᱧ ᱵᱩᱡᱷᱟᱹᱣᱟ᱾ ᱵᱟᱫ ᱵᱟᱹᱠᱤ ᱡᱚᱛᱚ ᱱᱟᱯᱟᱭ ᱜᱮᱭᱟ᱾ ᱡᱩᱫᱤ ᱱᱚᱣᱟ ᱠᱟᱹᱡ ᱨᱮᱦᱚᱸ ᱱᱚᱣᱟ ᱵᱷᱤᱰᱤᱭᱳ ᱯᱮ ᱠᱩᱥᱤᱭᱟᱜ ᱛᱚᱵᱮ ᱞᱟᱭᱤᱠ ᱠᱟᱛᱟᱱ ᱯᱮ, ᱡᱩᱫᱤ ᱵᱟᱯᱮ ᱠᱩᱥᱤᱭᱟᱜ ᱛᱚᱵᱮ ᱰᱤᱥᱞᱟᱭᱤᱠ ᱠᱟᱛᱟᱱ ᱯᱮ᱾ ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱛᱟᱱ ᱯᱮ᱾ ᱵᱟᱥ ᱤᱱᱟᱹ ᱠᱟᱛᱷᱟ ᱜᱮ, ᱟᱨ ᱠᱤᱪᱷᱩ ᱫᱤᱱ ᱤᱱᱟᱹ ᱠᱷᱟᱱ ᱛᱮᱜᱮ ᱵᱷᱟᱜᱮ ᱵᱷᱟᱜᱮ ᱵᱷᱤᱰᱤᱭᱳ ᱯᱮ ᱧᱮᱞᱟ᱾ ᱵᱟᱭ ᱵᱟᱭ᱾ ᱫᱚ ᱱᱚᱣᱟᱢ ᱞᱟᱜᱟᱣᱮᱱᱟ, ᱦᱮᱸ? ᱪᱚ ᱢᱮ, ᱪᱚ, ᱪᱚ᱾ ᱮᱰᱤᱴ, ᱮᱰᱤᱴ, ᱮᱰᱤᱴ ᱠᱟᱛᱮ ᱫᱚ ᱟᱯᱞᱳᱰ ᱦᱩᱭᱩᱜᱼᱟ ᱞᱚᱜᱚᱱ ᱫᱷᱟᱨᱟ᱾ ᱱᱤᱭᱟᱹᱴᱟᱜ ᱠᱷᱮᱞ ᱪᱟᱵᱟ ᱞᱟᱹᱜᱤᱫ᱾ ᱱᱚᱣᱟᱴᱟᱜ ᱵᱷᱤᱰᱤᱭᱳ ᱫᱚ ᱱᱤᱝᱠᱟᱹ ᱜᱮ᱾ ᱛᱷᱤᱨ ᱠᱚᱜ ᱢᱮᱥᱮ, ᱡᱚᱠᱷᱚᱱ ᱤᱧ ᱵᱷᱤᱰᱤᱭᱳᱧ ᱵᱮᱱᱟᱣ ᱛᱟᱞᱟᱨᱮ ᱟᱞᱚᱢ ᱨᱚᱲ ᱵᱟᱲᱟᱭᱟ, ᱠᱟᱛᱷᱟ ᱜᱮ ᱵᱟᱢ ᱵᱩᱡᱷᱟᱹᱣ᱾